ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱟᱯᱮ ᱛᱮᱦᱮᱧ ᱫᱤᱱ ᱨᱮ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱟᱯᱮ ᱛᱮᱦᱮᱧ ᱫᱤᱱ ᱨᱮ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱮᱱᱟᱹᱧ ᱛᱟᱵᱚᱱᱟ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧ ᱟᱵᱚ ᱵᱚᱱ ᱜᱟᱞᱢᱟᱨᱟᱜᱼᱟ ᱢᱚᱱᱰᱚᱞ ᱢᱩᱨᱢᱩ, ᱡᱟᱦᱟᱸᱭ ᱫᱚ ᱥᱤᱫᱩ ᱠᱟᱹᱱᱦᱩ ᱵᱚᱝᱥᱚᱡᱽ ᱨᱮᱱ ᱠᱟᱱᱟᱭ, ᱪᱷᱟᱴᱷᱟᱣᱟ ᱵᱚᱝᱥᱚᱡᱽ ᱠᱟᱱᱟᱭ, ᱡᱟᱦᱟᱸᱭ ᱫᱚ ᱵᱷᱚᱜᱽᱱᱟᱰᱤ ᱨᱮ ᱚᱲᱟᱜ ᱠᱟᱱ ᱛᱟᱭᱟ᱾ ᱟᱨ ᱡᱟᱦᱟᱸ 30 ᱡᱩᱱ ᱦᱩᱞ ᱫᱤᱵᱚᱥ ᱢᱟᱱᱟᱣ ᱦᱩᱭᱩᱜ ᱠᱟᱱ ᱛᱟᱦᱮᱱᱟ, ᱩᱱ ᱦᱤᱞᱳᱜ ᱡᱟᱦᱟᱸ ᱛᱟᱯᱟᱢ ᱡᱷᱚᱜᱽᱲᱟ ᱦᱩᱭ ᱞᱮᱱ, ᱚᱱᱟ ᱵᱟᱠᱷᱨᱟ ᱛᱮᱜᱮ ᱢᱚᱱᱰᱚᱞ ᱢᱩᱨᱢᱩ ᱠᱚ ᱠᱮᱥ ᱠᱟᱣᱫᱮᱭᱟ᱾ ᱟᱨ ᱩᱱᱤ ᱠᱚ ᱠᱮᱥ ᱠᱟᱣᱫᱮᱭᱟ, ᱟᱨ ᱠᱮᱥ ᱠᱟᱛᱮ ᱩᱱᱤ ᱫᱚ ᱠᱳᱨᱴ ᱛᱮ ᱥᱟᱨᱮᱱᱰᱟᱨ ᱞᱟᱹᱜᱤᱫ ᱠᱚ ᱪᱟᱞᱟᱜ ᱠᱟᱱᱟ᱾ ᱟᱫᱚ ᱛᱤᱱᱟᱹᱜ ᱦᱚᱲ ᱠᱚ ᱠᱮᱥ ᱠᱟᱣᱟᱫ ᱠᱚᱣᱟ ᱟᱨ ᱚᱠᱚᱭᱮ ᱠᱮᱥ ᱠᱟᱣᱟᱫ ᱠᱚᱣᱟ, ᱱᱚᱣᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮᱵᱚᱱ ᱜᱟᱞᱢᱟᱨᱟᱜᱼᱟ᱾ ᱟᱫᱚ ᱫᱮᱞᱟ ᱵᱚᱱ ᱛᱚᱵᱮ ᱵᱤᱱᱟᱹ ᱵᱤᱞᱚᱢ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱪᱟᱞᱟᱣᱮᱱ 30 ᱡᱩᱱ, ᱡᱟᱦᱟᱸ ᱫᱚ ᱯᱩᱨᱟᱹ ᱵᱷᱟᱨᱚᱛ ᱨᱮ ᱥᱮ ᱮᱴᱟᱜ ᱫᱤᱥᱚᱢ ᱨᱮᱦᱚᱸ ᱱᱮᱛᱟᱨ ᱠᱚ ᱢᱟᱱᱟᱣᱮᱫ ᱠᱟᱱ ᱜᱮᱭᱟ, ᱥᱤᱫᱩ ᱠᱟᱹᱱᱦᱩ ᱦᱩᱞ ᱫᱤᱵᱚᱥ᱾ ᱟᱨ ᱱᱚᱣᱟ ᱦᱩᱞ ᱫᱤᱵᱚᱥ ᱫᱚ ᱵᱷᱚᱜᱽᱱᱟᱰᱤ ᱨᱮ ᱥᱮ ᱜᱚᱴᱟ ᱵᱷᱟᱨᱚᱛ ᱫᱤᱥᱚᱢ ᱨᱮ ᱫᱷᱩᱢᱫᱷᱟᱢ ᱛᱮᱠᱚ ᱢᱟᱱᱟᱣᱮᱫ ᱠᱟᱱᱟ᱾ ᱟᱨ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱡᱟᱦᱟᱸᱭ ᱱᱩᱠᱩ ᱪᱷᱚᱴᱤ ᱟᱠᱚ ᱢᱤᱫ ᱯᱚᱨᱤᱵᱟᱨ ᱥᱮ ᱢᱤᱫ ᱜᱷᱟᱨᱚᱸᱡᱽ ᱨᱮᱱ ᱵᱚᱭᱦᱟ ᱢᱤᱥᱨᱟ ᱠᱚ ᱛᱟᱦᱮᱸ ᱠᱟᱱ, ᱱᱩᱠᱩ ᱜᱮ ᱛᱮᱦᱮᱧ ᱠᱷᱚᱱ 170 ᱵᱚᱪᱷᱚᱨ ᱞᱟᱦᱟᱨᱮ ᱱᱩᱠᱩ ᱫᱚ ᱤᱝᱨᱮᱡᱽ ᱨᱟᱡᱽ ᱵᱟᱠᱷᱨᱟ ᱛᱮ ᱥᱮ ᱤᱝᱨᱮᱡᱽ ᱨᱟᱡᱽ ᱥᱟᱞᱟᱜ ᱛᱟᱯᱟᱢ ᱡᱷᱚᱜᱽᱲᱟᱜ ᱞᱟᱹᱜᱤᱫ, ᱟᱠᱚᱣᱟᱜ ᱡᱩᱢᱤ, ᱤᱡᱽᱡᱚᱛ, ᱢᱟᱱ ᱥᱚᱢᱢᱟᱱ ᱵᱟᱧᱪᱟᱣ ᱞᱟᱹᱜᱤᱫ ᱩᱱᱠᱩ ᱤᱝᱨᱮᱡᱽ ᱥᱚᱨᱠᱟᱨ ᱴᱷᱮᱱ ᱠᱚ ᱞᱟᱹᱲᱦᱟᱹᱭ ᱞᱟᱹᱜᱤᱫ ᱱᱚᱣᱟ ᱦᱩᱞ ᱫᱚᱠᱚ ᱮᱦᱚᱵ ᱞᱮᱫᱟ᱾ ᱟᱫᱚ ᱩᱱ ᱠᱷᱚᱱ ᱜᱮ ᱱᱚᱣᱟ ᱦᱩᱞ ᱫᱤᱵᱚᱥ ᱫᱚ ᱱᱚᱰᱮ ᱯᱨᱚᱛᱮᱠ 30 ᱡᱩᱱ ᱨᱮᱠᱚ ᱢᱟᱱᱟᱣ ᱛᱟᱦᱮᱱᱟ᱾ ᱟᱫᱚ ᱜᱟᱛᱮ ᱠᱚ, ᱯᱨᱚᱛᱮᱠ ᱢᱟᱱᱮ 170 ᱥᱟᱞ ᱞᱟᱦᱟ ᱦᱟᱹᱵᱤᱡ ᱢᱚᱡᱽ ᱜᱮ ᱢᱟᱱᱟᱣ ᱟᱹᱜᱩ ᱠᱮᱫᱟ ᱠᱚ᱾ ᱟᱨ ᱱᱚᱰᱮ ᱛᱮᱦᱮᱧ ᱡᱟᱦᱟᱸ ᱵᱷᱚᱜᱽᱱᱟᱰᱤ ᱨᱮ ᱱᱮᱥᱟᱜ 2025 ᱨᱮ ᱡᱟᱦᱟᱸ ᱦᱩᱞ ᱫᱤᱵᱚᱥ ᱧᱩᱛᱩᱢ ᱛᱮ ᱢᱟᱱᱟᱣ ᱦᱩᱭᱩᱜ ᱠᱟᱱ ᱛᱟᱦᱮᱱᱟ, ᱯᱟᱱᱰᱟᱞ ᱠᱚᱠᱚ ᱵᱮᱱᱟᱣᱮᱫ ᱛᱟᱦᱮᱱᱟ, ᱟᱨ ᱚᱱᱟ ᱯᱨᱳᱜᱨᱟᱢ ᱫᱚᱠᱚ ᱦᱩᱭ ᱦᱚᱪᱚᱭᱮᱫ ᱛᱟᱦᱮᱱᱟ ᱟᱠᱚ ᱟᱛᱳ ᱨᱮᱱ ᱵᱷᱚᱜᱽᱱᱟᱰᱤ ᱨᱮᱱ ᱟᱛᱳ ᱢᱟᱹᱡᱷᱤ ᱟᱨ ᱥᱤᱫᱩ ᱠᱟᱹᱱᱦᱩ ᱵᱚᱝᱥᱚᱡᱽ, ᱢᱚᱱᱰᱚᱞ ᱢᱩᱨᱢᱩ, ᱩᱱᱠᱩ ᱠᱚᱨᱮᱱ ᱯᱚᱨᱤᱵᱟᱨ ᱠᱚ ᱡᱚᱛᱚ ᱢᱤᱞᱟᱹᱣ ᱠᱟᱛᱮ ᱜᱮ ᱚᱸᱰᱮ ᱠᱚ ᱯᱩᱡᱟᱹ ᱯᱟᱴ ᱨᱮᱭᱟᱜ ᱠᱚ ᱯᱨᱳᱜᱨᱟᱢ ᱠᱚ ᱦᱩᱭ ᱦᱚᱪᱚᱭᱮᱫ ᱛᱟᱦᱮᱱᱟ᱾ ᱟᱫᱚ ᱠᱤᱪᱷᱩ ᱥᱟᱞ ᱠᱷᱚᱱ ᱡᱷᱟᱲᱠᱷᱚᱸᱰ ᱥᱚᱨᱠᱟᱨ ᱦᱚᱸ ᱱᱚᱣᱟ ᱨᱮ ᱵᱷᱟᱹᱜᱤᱫᱟᱨᱤᱭ ᱮᱢ ᱟᱠᱟᱱᱟ᱾ ᱩᱱᱤ ᱦᱚᱸ ᱚᱱᱟ ᱨᱮ ᱵᱷᱟᱜᱽ ᱮ ᱦᱟᱛᱟᱣ ᱮᱫᱟ ᱥᱮ ᱩᱱᱤ ᱫᱣᱟᱨᱟ ᱦᱚᱸ ᱚᱱᱟ ᱯᱩᱡᱟᱹ ᱯᱟᱴ ᱮᱢᱟᱱ ᱛᱮᱭᱟᱜ ᱦᱩᱭᱩᱜ ᱠᱟᱱᱟ᱾ ᱛᱚᱵᱮ ᱱᱚᱝᱠᱟ ᱞᱮᱠᱟ ᱯᱨᱳᱜᱨᱟᱢ ᱡᱚᱠᱷᱚᱱ ᱦᱩᱭᱩᱜ ᱠᱟᱱ ᱛᱟᱦᱮᱱᱟ, ᱩᱱ ᱚᱠᱛᱮ ᱨᱮᱜᱮ ᱚᱸᱰᱮ ᱯᱩᱞᱤᱥ ᱯᱨᱚᱥᱟᱥᱚᱱ ᱠᱚ ᱦᱤᱡᱩᱜ ᱠᱟᱱᱟ ᱟᱨ ᱚᱸᱰᱮ ᱩᱱᱠᱩ ᱠᱚ ᱵᱚᱱᱫᱚ ᱦᱚᱪᱚᱭᱮᱫ ᱠᱚᱣᱟ᱾ ᱟᱨ ᱱᱚᱝᱠᱟ ᱞᱮᱠᱟᱛᱮ ᱩᱱᱠᱩ ᱠᱚ ᱯᱩᱨᱟᱹ ᱠᱚ ᱛᱟᱯᱟᱢ ᱡᱷᱟᱜᱽᱲᱟ ᱠᱚ ᱮᱦᱚᱵ ᱠᱮᱫᱟ᱾ ᱱᱚᱰᱮ ᱫᱟᱞ ᱛᱟᱯᱟᱢ ᱦᱩᱭᱱᱟ, ᱯᱩᱨᱟᱹ ᱟᱹᱰᱤᱜᱟᱱ ᱜᱤᱫᱽᱨᱟᱹ ᱠᱚᱦᱚᱸ ᱠᱚ ᱵᱟᱡᱟᱣᱱᱟ᱾ ᱟᱨ ᱵᱟᱡᱟᱣ ᱠᱟᱛᱮ ᱩᱱᱠᱩ ᱫᱚᱠᱚ ᱯᱩᱨᱟᱹ ᱠᱚ ᱢᱩᱥᱠᱤᱞ ᱨᱮᱠᱚ ᱯᱟᱲᱟᱣ ᱦᱚᱪᱚ ᱠᱮᱫ ᱠᱚᱣᱟ᱾ ᱟᱨ ᱢᱚᱱᱰᱚᱞ ᱢᱩᱨᱢᱩᱣᱟᱜ ᱡᱟᱦᱟᱸ ᱢᱮᱱ ᱦᱤᱥᱟᱹᱵ ᱛᱮ ᱱᱚᱰᱮ ᱫᱚ ᱟᱹᱰᱤ ᱢᱩᱥᱠᱤᱞ ᱦᱩᱭᱱᱟ᱾ ᱟᱨ ᱱᱩᱠᱩ ᱫᱚ ᱛᱮᱦᱮᱧ ᱟᱨᱦᱚᱸ ᱱᱩᱠᱩ ᱩᱯᱚᱨ ᱛᱮᱜᱮ ᱠᱮᱥ ᱦᱩᱭᱱᱟ᱾ ᱫᱚ ᱠᱮᱥ ᱠᱮᱫᱟᱭ ᱢᱚᱱᱰᱚᱞ ᱢᱩᱨᱢᱩ ᱫᱚ ᱱᱤᱛᱚᱜ ᱡᱷᱟᱲᱠᱷᱚᱸᱰ ᱥᱚᱨᱠᱟᱨ ᱭᱟᱱᱤ ᱦᱮᱢᱚᱱᱛ ᱥᱚᱨᱠᱟᱨ ᱨᱮ ᱟᱨᱳᱯ ᱮ ᱞᱟᱜᱟᱣᱟᱭ ᱠᱟᱱᱟ ᱡᱮ ᱱᱩᱭ ᱫᱚ ᱩᱱᱟᱹᱜ ᱵᱟᱹᱲᱤᱡ ᱮ ᱠᱟᱹᱢᱤ ᱠᱮᱫ ᱨᱮᱦᱚᱸ ᱟᱨᱦᱚᱸ ᱩᱞᱴᱟᱹᱣ ᱛᱮ ᱟᱞᱮ ᱜᱮ ᱠᱮᱥ ᱮ ᱴᱷᱚᱠᱟᱣᱟᱫ ᱞᱮᱭᱟ᱾ ᱱᱚᱣᱟ ᱫᱚ ᱵᱮᱥ ᱵᱟᱭ ᱠᱟᱹᱢᱤᱭᱮᱫ ᱠᱟᱱᱟ᱾ ᱢᱟᱱᱮ ᱢᱚᱱᱰᱚᱞ ᱢᱩᱨᱢᱩᱣᱟᱜ ᱥᱮ ᱥᱤᱫᱩ ᱠᱟᱹᱱᱦᱩ ᱵᱚᱝᱥᱚᱡᱽ ᱢᱚᱱᱰᱚᱞ ᱢᱩᱨᱢᱩᱣᱟᱜ ᱫᱚ ᱯᱩᱨᱟᱹᱯᱩᱨᱤ ᱢᱟᱱᱮ ᱴᱟᱨᱜᱮᱴ ᱢᱮᱱᱟᱜᱼᱟ ᱡᱷᱟᱲᱠᱷᱚᱸᱰ ᱥᱚᱨᱠᱟᱨ, ᱱᱩᱭ ᱜᱮ ᱟᱞᱮ ᱵᱟᱹᱲᱤᱡ ᱮᱫ ᱞᱮᱭᱟᱭ, ᱱᱩᱭ ᱜᱮ ᱟᱞᱮᱭᱟᱜ ᱱᱚᱣᱟ ᱯᱨᱳᱜᱨᱟᱢ ᱵᱟᱭ ᱦᱩᱭ ᱦᱚᱪᱚᱣᱟᱜ ᱠᱟᱱᱟ᱾ ᱚᱱᱟ ᱤᱭᱟᱹᱛᱮ ᱟᱞᱮ ᱫᱚ ᱱᱤᱛ ᱫᱟᱞ ᱠᱮᱫ ᱞᱮᱭᱟ ᱠᱚ, ᱯᱩᱨᱟᱹ ᱠᱚ ᱯᱟᱨᱮᱥᱟᱱᱮᱫ ᱞᱮᱭᱟ᱾ ᱟᱨ ᱱᱤᱛᱚᱜ ᱫᱟᱞ ᱠᱟᱛᱮ ᱠᱚ ᱜᱷᱟᱭᱮᱞ ᱠᱮᱫ ᱞᱮᱭᱟ᱾ ᱭᱟᱦᱟᱸ ᱛᱟᱠ ᱠᱤ ᱩᱱᱠᱩ ᱠᱟᱹᱴᱤᱡ ᱠᱟᱹᱴᱤᱡ ᱜᱤᱫᱽᱨᱟᱹ ᱦᱚᱸ ᱵᱟᱝ ᱠᱚ ᱟᱹᱭᱠᱟᱹᱣᱟᱜ ᱠᱚᱣᱟ, ᱩᱱᱠᱩ ᱦᱚᱸᱠᱚ ᱫᱟᱞ ᱠᱮᱫ ᱠᱚᱣᱟ᱾ ᱟᱫᱚ ᱦᱮᱢᱚᱱᱛ ᱥᱚᱨᱮᱱᱟᱜ ᱵᱚᱞᱮ ᱪᱮᱫ ᱥᱚᱪᱟᱣ ᱢᱮᱱᱟᱜᱼᱟ, ᱚᱱᱟᱛᱮ ᱱᱚᱝᱠᱟ ᱫᱚᱭ ᱫᱟᱞ ᱦᱚᱪᱚᱭᱮᱫ ᱞᱮᱭᱟ? ᱡᱷᱟᱲᱠᱷᱚᱸᱰ ᱥᱚᱨᱠᱟᱨᱟᱜ ᱪᱮᱫ ᱥᱚᱪᱟᱣ ᱢᱮᱱᱟᱜᱼᱟ, ᱚᱱᱟᱛᱮ ᱟᱞᱮ ᱚᱸᱰᱮ ᱡᱟᱦᱟᱸ ᱫᱚ ᱟᱞᱮ ᱨᱮᱱ ᱥᱮ ᱤᱧ ᱨᱮᱱ ᱵᱚᱝᱥᱚᱡᱽ ᱠᱟᱱᱟ ᱠᱚ, ᱥᱟᱹᱦᱤᱫ ᱟᱠᱟᱱ ᱠᱚ, ᱩᱱᱠᱩ ᱴᱷᱮᱱ ᱛᱮᱦᱮᱧ ᱵᱟᱭ ᱯᱩᱡᱟᱹ ᱯᱟᱴ ᱦᱚᱪᱚᱣᱟᱹᱧ ᱠᱟᱱᱟ᱾ ᱟᱫᱚ ᱱᱚᱣᱟ ᱠᱚ ᱢᱚᱱᱰᱚᱞ ᱢᱩᱨᱢᱩ ᱦᱚᱸᱭ ᱨᱚᱲ ᱟᱠᱟᱫᱟ᱾ ᱟᱫᱚ ᱟᱭᱟᱜ ᱢᱚᱪᱟ ᱠᱷᱚᱱ ᱜᱮ ᱫᱮᱞᱟ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞ ᱞᱮᱛᱟᱭ ᱜᱮ᱾ ᱦᱩᱞ ᱫᱤᱵᱚᱥ ᱧᱩᱛᱩᱢ ᱛᱮ ᱟᱞᱮ ᱢᱚᱧᱪ ᱞᱮ ᱵᱮᱱᱟᱣᱮᱫ ᱠᱟᱱ ᱛᱟᱦᱮᱱᱟ, ᱟᱞᱮ ᱯᱩᱡᱟᱹ ᱯᱟᱴ ᱞᱮ ᱪᱟᱞᱟᱜ ᱠᱟᱱ ᱛᱟᱦᱮᱱᱟ, ᱟᱨ ᱡᱮᱞᱟ ᱯᱨᱚᱥᱟᱥᱚᱱ ᱫᱣᱟᱨᱟ ᱟᱞᱮ ᱠᱚ ᱫᱟᱞ ᱠᱮᱫ ᱞᱮᱭᱟ, ᱡᱷᱟᱜᱽᱲᱟ ᱠᱮᱫ ᱞᱮᱭᱟ ᱠᱚ, ᱦᱟᱢᱞᱟ ᱠᱮᱫ ᱞᱮᱭᱟ ᱠᱚ᱾ ᱟᱨ ᱯᱟᱥᱮᱡ ᱵᱩᱡᱷᱟᱹᱜ ᱠᱟᱱᱟ ᱡᱷᱟᱲᱠᱷᱚᱸᱰ ᱥᱚᱨᱠᱟᱨ ᱫᱣᱟᱨᱟ ᱥᱮ ᱡᱮᱞᱟ ᱯᱨᱚᱥᱟᱥᱚᱱ ᱫᱣᱟᱨᱟ ᱱᱚᱣᱟ ᱵᱚᱝᱥᱚᱡᱽ ᱯᱚᱨᱤᱵᱟᱨ ᱱᱚᱣᱟ ᱟᱛᱳ ᱨᱮᱱ ᱜᱚᱡ ᱨᱮᱭᱟᱜ ᱠᱩᱨᱩᱢᱩᱴᱩ ᱞᱮᱫᱟ᱾ ᱟᱞᱮ ᱨᱮᱱ ᱥᱤᱫᱩ ᱠᱟᱹᱱᱦᱩ ᱯᱩᱡᱟᱹ ᱞᱮ ᱪᱟᱞᱟᱜ ᱠᱟᱱ ᱛᱟᱦᱮᱱᱟ, ᱚᱱᱟ ᱢᱟᱱᱟ ᱠᱮᱫ ᱞᱮᱭᱟ᱾ ᱟᱞᱮᱭᱟᱜ ᱢᱚᱧᱪ, ᱥᱟᱢᱟᱡᱤᱠ ᱵᱤᱪᱟᱹᱨ ᱫᱷᱟᱨᱟ ᱢᱚᱧᱪ ᱵᱮᱱᱟᱜ ᱠᱟᱱ ᱛᱟᱦᱮᱱᱟ, ᱚᱱᱟ ᱠᱚ ᱢᱟᱱᱟ ᱠᱮᱫ ᱞᱮᱭᱟ᱾ ᱛᱚ ᱚᱱᱟ ᱤᱭᱟᱹᱛᱮ ᱛᱮᱦᱮᱧ ᱫᱚ ᱟᱞᱮ ᱩᱯᱚᱨ ᱨᱮ FIR ᱦᱩᱭ ᱠᱟᱱᱟ᱾ ᱟᱫᱚ ᱚᱱᱟ ᱤᱭᱟᱹᱛᱮ ᱟᱞᱮ ᱥᱟᱢᱩᱦᱤᱠ ᱨᱩᱯ ᱥᱮ ᱤᱧ ᱵᱚᱝᱥᱚᱡᱽ ᱯᱚᱨᱤᱵᱟᱨ ᱨᱮ ᱢᱚᱱᱰᱚᱞ ᱢᱩᱨᱢᱩ, ᱟᱛᱳ ᱯᱨᱚᱫᱷᱟᱱ ᱵᱟᱵᱞᱩ ᱦᱟᱸᱥᱫᱟ ᱟᱨ ᱚᱱᱟ ᱥᱟᱶᱛᱮ 10-11 ᱴᱤ ᱦᱚᱲ ᱞᱮ ᱥᱟᱢᱩᱦᱤᱠ ᱨᱩᱯ ᱛᱮᱞᱮ ᱠᱳᱨᱴ ᱞᱮ ᱥᱟᱨᱮᱱᱰᱟᱨ ᱮᱫᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱠᱞᱤᱯ ᱨᱮ ᱟᱵᱚ ᱵᱚᱱ ᱧᱮᱞ ᱠᱮᱫᱟ ᱥᱮ ᱵᱚᱱ ᱟᱸᱡᱚᱢ ᱠᱮᱫᱟ ᱢᱚᱱᱰᱚᱞ ᱢᱩᱨᱢᱩ ᱪᱮᱫ ᱠᱚᱭ ᱞᱟᱹᱭᱮᱫ ᱠᱟᱱᱟ᱾ ᱟᱫᱚ ᱩᱱᱤ ᱟᱭᱟᱜ ᱢᱚᱪᱟ ᱠᱷᱚᱡ ᱜᱮᱵᱚᱱ ᱟᱸᱡᱚᱢ ᱠᱮᱫᱟ᱾ ᱩᱱᱤ ᱫᱚ ᱥᱤᱫᱷᱟᱹ ᱡᱷᱟᱲᱠᱷᱚᱸᱰ ᱥᱚᱨᱠᱟᱨ ᱩᱯᱚᱨ ᱛᱮ ᱴᱟᱨᱜᱮᱴ ᱠᱟᱫᱟ ᱟᱨ ᱡᱷᱟᱲᱠᱷᱚᱸᱰ ᱥᱚᱨᱠᱟᱨ ᱦᱮᱢᱚᱱᱛ ᱥᱚᱨᱮᱱ ᱜᱮ ᱩᱱᱤ ᱫᱚᱭ ᱢᱮᱛᱟᱭ ᱠᱟᱱᱟ ᱢᱮᱱᱛᱮ, ᱡᱮᱦᱮᱛᱩ ᱩᱱᱤ ᱜᱮ ᱟᱞᱮ ᱫᱚᱭ ᱠᱮᱥ ᱦᱚᱪᱚ ᱟᱠᱟᱫ ᱞᱮᱭᱟ ᱟᱨ ᱩᱱᱤ ᱤᱭᱟᱹ ᱛᱮᱜᱮ ᱟᱞᱮ ᱫᱚ ᱱᱤᱛᱚᱜ ᱡᱮᱞ ᱪᱟᱞᱟᱜ ᱦᱩᱭᱩᱜ ᱠᱟᱱ ᱛᱟᱞᱮᱭᱟ᱾ ᱟᱫᱚ ᱛᱮᱦᱮᱧ ᱢᱚᱱᱰᱚᱞ ᱢᱩᱨᱢᱩ ᱥᱟᱶᱛᱮ ᱠᱳᱨᱴ ᱨᱮ ᱥᱟᱨᱮᱱᱰᱟᱨ ᱞᱟᱹᱜᱤᱫ 11 ᱦᱚᱲ ᱠᱚ ᱪᱟᱞᱟᱜ ᱠᱟᱱᱟ, ᱭᱟᱱᱤ ᱴᱳᱴᱟᱞ ᱫᱚ 12 ᱦᱚᱲ ᱩᱯᱚᱨ ᱛᱮ ᱠᱮᱥ ᱯᱟᱲᱟᱣ ᱟᱠᱟᱱᱟ᱾ ᱟᱨ ᱱᱩᱠᱩ ᱫᱚ ᱠᱳᱨᱴ ᱠᱚ ᱪᱟᱞᱟᱜ ᱠᱟᱱᱟ, ᱠᱳᱨᱴ ᱨᱮ ᱟᱠᱚ ᱛᱮᱜᱮ ᱠᱚ ᱥᱟᱨᱮᱱᱰᱟᱨᱚᱜ ᱠᱟᱱᱟ, ᱪᱮᱫᱟᱜ ᱥᱮ ᱯᱩᱞᱤᱥ ᱩᱱᱠᱩ ᱴᱷᱮᱱ ᱥᱟᱥᱟᱵ ᱞᱟᱹᱜᱤᱫ ᱫᱚ ᱟᱠᱚᱣᱟᱜ ᱞᱟᱹᱭ ᱦᱤᱥᱟᱹᱵ ᱛᱮ ᱵᱟᱝ ᱠᱚ ᱦᱮᱡ ᱞᱮᱱᱟ᱾ ᱚᱱᱟ ᱤᱭᱟᱹ ᱛᱮᱜᱮ ᱟᱞᱮ ᱫᱚ ᱟᱞᱮ ᱛᱮᱜᱮ ᱞᱮ ᱪᱟᱞᱟᱣ ᱞᱮᱱᱟ᱾ ᱛᱚ ᱚᱱᱟ ᱵᱤᱪ ᱨᱮ ᱩᱱᱠᱩ ᱨᱮᱱ ᱜᱷᱟᱨᱚᱸᱡᱽ ᱯᱚᱨᱤᱵᱟᱨ ᱨᱮᱱ ᱥᱟᱱᱟᱢ ᱦᱚᱲ ᱠᱚ ᱠᱩᱞᱤ ᱵᱟᱲᱟ ᱠᱮᱫ ᱠᱚᱣᱟ ᱯᱚᱛᱨᱚᱠᱟᱨ ᱚᱸᱰᱮ ᱠᱚ ᱥᱮᱱ ᱠᱟᱛᱮ, ᱡᱮ ᱟᱯᱮ ᱨᱮᱱ ᱚᱲᱟᱜ ᱦᱚᱲ ᱯᱮ ᱵᱤᱫᱟᱹᱭᱮᱫ ᱠᱚᱣᱟ ᱯᱩᱨᱟᱹ ᱢᱚᱡᱽ ᱛᱮ, ᱪᱮᱫ ᱟᱯᱮ ᱱᱟᱥᱮ ᱦᱚᱸ ᱵᱚᱛᱚᱨ ᱥᱮ ᱫᱩᱠ ᱵᱟᱯᱮ ᱵᱩᱡᱷᱟᱹᱣ ᱮᱫᱟ ᱡᱮ ᱢᱮᱱᱛᱮ ᱟᱯᱮ ᱨᱮᱱ ᱯᱚᱨᱤᱵᱟᱨ ᱥᱮ ᱟᱯᱮ ᱨᱮᱱ ᱚᱲᱟᱜ ᱦᱚᱲ, ᱵᱟᱵᱟ ᱦᱚᱲ ᱠᱚ ᱪᱟᱞᱟᱜ ᱠᱟᱱᱟ ᱡᱮᱞ ᱛᱮ? ᱛᱚ ᱜᱚᱜᱚ ᱦᱚᱲ ᱠᱚᱠᱚ ᱢᱮᱱ ᱠᱮᱫᱟ, ᱥᱤᱫᱷᱟᱹ ᱡᱚᱵᱟᱵ ᱠᱚ ᱮᱢ ᱠᱮᱫᱟ, ᱟᱞᱮ ᱫᱚ ᱫᱮᱥ ᱞᱟᱹᱜᱤᱫ ᱡᱤᱣᱤ ᱦᱚᱸ ᱪᱟᱞᱟᱜ ᱛᱟᱞᱮᱭᱟ, ᱛᱚᱵᱮ ᱫᱚ ᱠᱳᱱᱳ ᱪᱤᱱᱛᱟᱹ ᱵᱟᱹᱱᱩᱜᱼᱟ᱾ ᱟᱫᱚ ᱥᱟᱹᱨᱤᱜᱮ ᱱᱩᱠᱩ ᱦᱤᱢᱢᱚᱛ ᱠᱚ ᱩᱫᱩᱜ ᱮᱫ ᱠᱟᱱ ᱛᱟᱠᱚᱣᱟ᱾ ᱟᱨ ᱢᱚᱱᱰᱚᱞ ᱢᱩᱨᱢᱩ, ᱡᱟᱦᱟᱸᱭ ᱫᱚ ᱥᱤᱫᱩ ᱠᱟᱹᱱᱦᱩ ᱵᱚᱝᱥᱚᱡᱽ ᱨᱮᱱ ᱠᱟᱱᱟᱭ, ᱩᱱᱤ ᱚᱱᱟ ᱥᱟᱨᱮᱱᱰᱟᱨᱚᱜ ᱞᱟᱦᱟᱨᱮ ᱩᱱᱤ ᱫᱚ ᱢᱟᱹᱡᱷᱤ ᱛᱷᱟᱱ ᱨᱮ ᱪᱟᱞᱟᱣ ᱠᱟᱛᱮ ᱯᱩᱡᱟᱹ ᱯᱟᱴ ᱠᱮᱫᱟ᱾ ᱟᱨ ᱯᱩᱡᱟᱹ ᱯᱟᱴ ᱠᱟᱛᱮ ᱜᱮ ᱩᱱᱠᱩ ᱫᱚ ᱠᱳᱨᱴ ᱛᱮᱠᱚ ᱪᱟᱞᱟᱣ ᱮᱱᱟ, ᱥᱟᱨᱮᱱᱰᱟᱨ ᱮᱱᱟ ᱠᱚ᱾ ᱟᱨ ᱥᱟᱨᱮᱱᱰᱟᱨ ᱠᱟᱛᱮ ᱩᱱᱠᱩ ᱫᱚ ᱵᱟᱦᱨᱮ ᱵᱟᱦᱨᱮ ᱜᱮ ᱵᱮᱞ ᱦᱚᱸ ᱦᱩᱭᱮᱱ ᱛᱟᱠᱚᱣᱟ᱾ ᱟᱫᱚ ᱱᱚᱣᱟ ᱨᱮ ᱟᱨᱳᱯᱤ ᱚᱠᱚᱭ ᱠᱟᱱᱟᱭ, ᱟᱥᱞᱤ ᱟᱨᱳᱯᱤ ᱚᱠᱚᱭ ᱠᱟᱱᱟ, ᱱᱚᱣᱟ ᱫᱚ ᱱᱤᱛ ᱦᱟᱹᱵᱤᱡ ᱛᱮ ᱯᱟᱛᱟ ᱫᱚ ᱵᱟᱝ ᱪᱟᱞᱟᱜ ᱠᱟᱱᱟ᱾ ᱪᱮᱫᱟᱜ ᱥᱮ ᱟᱵᱚ ᱵᱚᱱ ᱵᱟᱲᱟᱭ ᱠᱮᱫᱟ ᱥᱮ ᱟᱭᱢᱟ ᱵᱷᱤᱰᱤᱭᱳ ᱠᱚᱨᱮ ᱵᱚᱱ ᱧᱮᱞ ᱠᱮᱫᱟ ᱡᱮ ᱢᱮᱱᱛᱮ ᱯᱟᱹᱦᱤᱞ ᱨᱮ ᱵᱟᱨᱭᱟ ᱠᱩᱢᱵᱽᱲᱩ ᱠᱚ ᱥᱟᱵ ᱠᱮᱫ ᱠᱤᱱᱟᱹ ᱥᱟᱢᱟᱱ ᱥᱟᱞᱟᱜ, ᱩᱱᱠᱤᱱ ᱠᱚ ᱡᱮᱞ ᱠᱮᱫ ᱠᱤᱱᱟᱹ, ᱛᱚᱞ ᱠᱮᱫ ᱠᱤᱱᱟᱹ᱾ ᱤᱥᱠᱮ ᱵᱟᱫ ᱱᱤᱛᱚᱜ ᱞᱟᱥᱴ ᱨᱮ ᱟᱨᱦᱚᱸ ᱢᱚᱱᱰᱚᱞ ᱢᱩᱨᱢᱩ ᱟᱨ ᱩᱱᱠᱩ ᱟᱛᱳ ᱨᱮᱱ ᱢᱟᱹᱡᱷᱤ ᱜᱚᱢᱠᱮ ᱠᱚ ᱥᱮ ᱢᱚᱬᱮ ᱢᱟᱹᱡᱷᱤ ᱠᱚᱠᱚ ᱥᱟᱶᱛᱮ 11-12 ᱦᱚᱲ ᱠᱚ ᱪᱟᱞᱟᱣ ᱞᱮᱱᱟ᱾ ᱟᱫᱚ ᱱᱩᱠᱩ 12 ᱦᱚᱲ ᱩᱯᱚᱨ ᱛᱮᱦᱚᱸ FIR ᱦᱩᱭ ᱠᱟᱱᱟ ᱟᱨ ᱩᱱᱠᱩ ᱠᱳᱨᱴ ᱪᱟᱞᱟᱣ ᱠᱟᱛᱮ ᱥᱟᱨᱮᱱᱰᱟᱨ ᱠᱟᱛᱮ ᱠᱚ ᱵᱮᱞ ᱦᱚᱸᱠᱚ ᱵᱮᱞ ᱦᱚᱪᱚᱭᱮᱱᱟ᱾ ᱟᱫᱚ ᱜᱟᱛᱮ ᱠᱚ, ᱱᱚᱣᱟ ᱵᱷᱚᱜᱽᱱᱟᱰᱤ ᱨᱮ ᱱᱩᱱ ᱢᱟᱨᱟᱝ ᱜᱷᱚᱴᱱᱟ ᱜᱷᱟᱴᱟᱜ ᱠᱟᱱᱟ ᱟᱨ ᱱᱚᱜᱼᱚᱭ ᱱᱚᱝᱠᱟ ᱦᱩᱭᱩᱜ ᱠᱟᱱᱟ, ᱪᱮᱫ ᱠᱷᱟᱹᱛᱤᱨ? ᱪᱮᱫ ᱥᱟᱹᱨᱤᱜᱮ ᱡᱷᱟᱲᱠᱷᱚᱸᱰ ᱥᱚᱨᱠᱟᱨ ᱜᱮ ᱱᱚᱝᱠᱟ ᱦᱚᱪᱚᱭᱮᱫᱟ ᱥᱮ ᱪᱮᱫ ᱠᱷᱟᱹᱛᱤᱨ ᱱᱚᱝᱠᱟ ᱦᱩᱭᱩᱜ ᱠᱟᱱᱟ? ᱛᱚ ᱱᱚᱰᱮ ᱛᱷᱚᱲᱟ ᱜᱟᱱ ᱟᱵᱚ ᱵᱚᱱ ᱦᱩᱫᱤᱥᱟ ᱡᱮ ᱢᱚᱱᱰᱚᱞ ᱢᱩᱨᱢᱩ ᱡᱟᱦᱟᱸᱭ ᱥᱤᱫᱩ ᱠᱟᱹᱱᱦᱩ ᱵᱚᱝᱥᱚᱡᱽ ᱠᱟᱱᱟᱭ, ᱩᱱᱤ ᱫᱚ BJP supporter ᱠᱟᱱᱟᱭ, BJP ᱜᱚᱲᱚ ᱟᱠᱚ ᱠᱟᱱᱟ᱾ ᱱᱚᱜᱼᱚᱭ ᱱᱚᱣᱟ ᱤᱭᱟᱹ ᱛᱮᱜᱮ ᱡᱷᱟᱲᱠᱷᱚᱸᱰ ᱥᱚᱨᱠᱟᱨ ᱥᱮ ᱦᱮᱢᱚᱱᱛ ᱥᱚᱨᱠᱟᱨ ᱱᱩᱠᱩ ᱫᱚ ᱛᱷᱚᱲᱟ ᱡᱚᱞᱚᱱ ᱠᱚ ᱵᱩᱡᱷᱟᱹᱣ ᱧᱚᱜ ᱠᱮᱫᱟ᱾ ᱟᱫᱚ ᱚᱱᱟ ᱛᱮᱜᱮ ᱯᱨᱚᱥᱟᱥᱚᱱ ᱫᱣᱟᱨᱟ ᱜᱮ ᱱᱚᱣᱟ ᱫᱚ ᱠᱮᱥ ᱦᱩᱭ ᱠᱟᱱᱟ᱾ ᱟᱨ ᱠᱮᱥ ᱠᱮᱫ ᱠᱷᱟᱱ ᱱᱩᱭ ᱫᱚ ᱡᱷᱟᱲᱠᱷᱚᱸᱰ ᱥᱚᱨᱠᱟᱨ ᱨᱮ ᱟᱨᱳᱯ ᱮ ᱞᱟᱜᱟᱣ ᱠᱮᱫᱟ᱾ ᱛᱚ ᱡᱷᱟᱲᱠᱷᱚᱸᱰ ᱥᱚᱨᱠᱟᱨ ᱴᱷᱮᱱ ᱟᱨᱳᱯ ᱮ ᱞᱟᱜᱟᱣ ᱠᱮᱫ ᱠᱷᱟᱡ ᱡᱷᱟᱲᱠᱷᱚᱸᱰ ᱢᱩᱠᱛᱤ ᱢᱳᱨᱪᱟ ᱨᱮᱱ ᱵᱤᱫᱷᱟᱭᱚᱠ ᱦᱮᱢᱞᱟᱞ ᱢᱩᱨᱢᱩ, ᱡᱟᱦᱟᱸᱭ ᱫᱚ ᱴᱨᱟᱭᱤᱵᱽ TV ᱵᱟᱞᱟ, ᱯᱷᱳᱱ ᱠᱟᱛᱮ ᱠᱚ ᱠᱩᱞᱤ ᱠᱮᱫᱮᱭᱟ ᱡᱮ ᱟᱢ ᱱᱚᱣᱟ ᱨᱮ ᱪᱮᱫ ᱮᱢ ᱢᱮᱱᱫᱟ? ᱢᱚᱱᱰᱚᱞ ᱢᱩᱨᱢᱩ ᱢᱟᱛᱚ ᱱᱩᱭ ᱡᱷᱟᱲᱠᱷᱚᱸᱰ ᱢᱩᱠᱛᱤ ᱢᱳᱨᱪᱟ ᱥᱮ ᱡᱷᱟᱲᱠᱷᱚᱸᱰ ᱥᱚᱨᱠᱟᱨ ᱨᱮᱜᱮ ᱟᱨᱳᱯ ᱮ ᱞᱟᱜᱟᱣᱮᱫ ᱠᱟᱱ, ᱱᱚᱣᱟ ᱨᱮ ᱟᱢᱟᱜ ᱪᱮᱫ ᱠᱟᱛᱷᱟ ᱢᱮᱱᱟᱜᱼᱟ, ᱪᱮᱫ ᱮᱢ ᱢᱮᱱ ᱫᱟᱲᱮᱭᱟᱜ ᱠᱟᱱᱟ? ᱛᱚ ᱩᱱᱤ ᱥᱤᱫᱷᱟᱹ ᱥᱤᱫᱷᱟᱹᱭ ᱢᱮᱱ ᱠᱮᱫᱟ, ᱱᱚᱣᱟ ᱨᱮᱫᱚ ᱡᱟᱦᱟᱸ ᱡᱷᱟᱲᱠᱷᱚᱸᱰ ᱥᱚᱨᱠᱟᱨᱟᱜ ᱫᱚ ᱠᱳᱱᱳ ᱦᱟᱛ ᱜᱮ ᱵᱟᱹᱱᱩᱜᱼᱟ᱾ ᱪᱮᱫᱟᱜ ᱥᱮ ᱡᱷᱟᱲᱠᱷᱚᱸᱰ ᱥᱚᱨᱠᱟᱨ ᱫᱚ ᱱᱩᱠᱩ ᱫᱚ ᱪᱮᱫ ᱞᱟᱹᱜᱤᱫ ᱮ ᱠᱮᱥ ᱠᱚᱣᱟ? ᱱᱚᱣᱟ ᱫᱚ ᱟᱠᱚᱣᱟᱜ ᱜᱟᱹᱞᱛᱤ ᱠᱟᱱᱟ᱾ ᱟᱨ ᱱᱩᱠᱩ ᱡᱟᱦᱟᱸᱭ ᱦᱚᱲ ᱱᱤᱛᱚᱜ ᱠᱚ ᱥᱟᱨᱮᱱᱰᱟᱨᱚᱜ ᱠᱟᱱᱟ, ᱱᱩᱠᱩ ᱫᱚ ᱯᱩᱨᱟᱹᱯᱩᱨᱤ BJP ᱨᱮᱱ ᱥᱟᱯᱳᱨᱴᱟᱨ ᱠᱟᱱᱟ ᱠᱚ, BJP party ᱨᱮᱱ ᱦᱚᱲ ᱠᱟᱱᱟ ᱠᱚ᱾ ᱚᱱᱟ ᱛᱮᱜᱮ JMM ᱥᱟᱞᱟᱜ ᱱᱟᱯᱷᱨᱟᱛ ᱠᱚ ᱟᱴᱠᱟᱨ ᱮᱫᱟ ᱟᱨ ᱩᱱᱠᱩ ᱥᱟᱞᱟᱜ ᱢᱟᱱᱮ ᱯᱟᱨᱴᱤ ᱵᱟᱭ ᱡᱚᱢᱮᱫ ᱛᱟᱠᱚᱣᱟ᱾ ᱟᱨ JMM party ᱨᱮᱫᱚ ᱱᱩᱠᱩ ᱵᱟᱹᱱᱩᱜ ᱠᱚᱣᱟ, ᱚᱱᱟ ᱛᱮᱜᱮ ᱱᱚᱝᱠᱟ ᱫᱚᱠᱚ ᱨᱚᱲᱮᱫ ᱠᱟᱱᱟ᱾ ᱟᱨ ᱡᱷᱟᱲᱠᱷᱚᱸᱰ ᱥᱚᱨᱠᱟᱨ ᱥᱟᱯᱳᱨᱴ ᱨᱮᱫᱚ ᱱᱩᱠᱩ ᱫᱚ ᱵᱟᱹᱱᱩᱜ ᱠᱚᱣᱟ᱾ ᱚᱱᱟ ᱛᱮᱜᱮ ᱱᱩᱠᱩ ᱡᱟᱦᱟᱸ ᱜᱮ ᱢᱚᱪᱟ ᱠᱷᱚᱱ ᱩᱰᱩᱠᱚᱜ ᱠᱟᱱ, ᱚᱱᱟ ᱜᱮᱠᱚ ᱵᱟᱠᱟᱜ ᱠᱟᱱᱟ᱾ ᱟᱫᱚ ᱱᱚᱣᱟ ᱛᱤᱱᱟᱹᱜ ᱥᱟᱹᱨᱤᱭᱟ ᱥᱮ ᱛᱤᱱᱟᱹᱜ ᱮᱲᱮᱭᱟ, ᱱᱚᱣᱟ ᱫᱚ ᱵᱟᱵᱚᱱ ᱞᱟᱹᱭ ᱫᱟᱲᱮᱭᱟᱜᱼᱟ᱾ ᱟᱫᱚ ᱟᱵᱚ ᱵᱚᱱ ᱵᱟᱰᱟᱭ ᱧᱟᱢᱮᱫ ᱠᱟᱱ ᱜᱮᱭᱟ, ᱵᱷᱤᱰᱤᱭᱳ ᱠᱚ ᱦᱟᱱᱟ ᱱᱟᱣᱟ ᱪᱮᱱᱮᱞ ᱨᱮ ᱧᱮᱞ ᱠᱟᱛᱮ ᱟᱵᱚ ᱵᱚᱱ ᱡᱟᱹᱨᱩᱲ ᱵᱚᱱ ᱵᱩᱡᱮᱫ ᱜᱮᱭᱟ᱾ ᱡᱩᱫᱤ ᱯᱟᱨᱴᱤ ᱨᱮ ᱵᱟᱭ ᱛᱟᱦᱮᱱ ᱠᱷᱟᱡ ᱢᱚᱱᱰᱚᱞ ᱢᱩᱨᱢᱩ, ᱛᱟᱦᱚᱞᱮ ᱛᱮᱦᱮᱧ ᱱᱚᱣᱟ ᱦᱟᱞᱚᱛ ᱫᱚ ᱵᱟᱝ ᱦᱩᱭ ᱠᱚᱜ ᱛᱟᱭᱟ ᱩᱱᱤᱭᱟᱜ ᱦᱚᱸ, ᱥᱮ ᱡᱷᱟᱲᱠᱷᱚᱸᱰ ᱥᱚᱨᱠᱟᱨ ᱟᱨ ᱢᱚᱱᱰᱚᱞ ᱢᱩᱨᱢᱩ ᱛᱟᱞᱟᱨᱮ ᱡᱟᱦᱟᱱ ᱵᱮᱱᱮ ᱵᱟᱹᱭᱨᱤ ᱛᱟᱯᱟᱢ ᱡᱷᱟᱜᱽᱲᱟ ᱫᱚ ᱵᱟᱝ ᱦᱩᱭ ᱠᱚᱜᱼᱟ᱾ ᱢᱮᱱᱠᱷᱟᱱ ᱢᱚᱱᱰᱚᱞ ᱢᱩᱨᱢᱩ ᱫᱚ ᱥᱟᱹᱨᱤᱜᱮ ᱵᱤᱡᱮᱯᱤ ᱨᱮ ᱢᱮᱱᱟᱭᱟ, ᱚᱱᱟ ᱤᱭᱟᱹ ᱛᱮᱜᱮ ᱱᱩᱠᱩ ᱯᱟᱹᱴᱨᱤ ᱵᱟᱭ ᱠᱷᱟᱣᱟᱜ ᱠᱟᱱ ᱛᱟᱠᱚᱣᱟ, ᱯᱟᱹᱴᱨᱤ ᱵᱟᱭ ᱡᱚᱢᱮᱫ ᱛᱟᱠᱚᱣᱟ᱾ ᱚᱱᱟ ᱠᱷᱟᱹᱛᱤᱨ ᱡᱷᱟᱲᱠᱷᱚᱸᱰ ᱥᱚᱨᱠᱟᱨ ᱦᱚᱸᱭ ᱢᱮᱱᱫᱟ, ᱱᱚᱣᱟ ᱡᱟᱦᱟᱸ ᱤᱧ ᱵᱮᱱᱟᱣ ᱦᱚᱪᱚ ᱠᱟᱫᱟ, ᱤᱧᱤᱧ ᱵᱮᱱᱟᱣ ᱠᱟᱫᱟ ᱱᱚᱰᱮ, ᱚᱱᱟᱨᱮ ᱤᱧᱟᱹᱜ ᱜᱮ ᱚᱫᱷᱤᱠᱟᱨ ᱦᱚᱠ ᱵᱟᱹᱱᱩᱜ ᱛᱤᱧᱟᱹ, ᱛᱚᱵᱮ ᱮᱴᱟᱜ ᱦᱚᱲᱟᱜ ᱫᱚ ᱚᱠᱚᱭᱟᱜ ᱛᱟᱦᱮᱱᱟ? ᱚᱱᱟ ᱤᱭᱟᱹᱛᱮ ᱩᱱᱤ ᱦᱚᱸ ᱟᱭᱟᱜ ᱩᱯᱚᱨ ᱛᱮ ᱯᱩᱨᱟᱹ ᱵᱷᱟᱨᱚᱥᱟᱭ ᱡᱟᱛᱟᱣ ᱮᱫᱟ ᱟᱨ ᱟᱡ ᱡᱮᱞᱮᱠᱟᱭ ᱢᱮᱱ ᱦᱚᱪᱚᱭᱮᱫᱟᱭ ᱚᱱᱠᱟ ᱜᱮ ᱠᱟᱹᱢᱤ ᱨᱮᱭᱟᱜ ᱮ ᱠᱩᱨᱩᱢᱩᱴᱩᱭᱮᱫᱟ᱾ ᱟᱨ ᱱᱚᱰᱮ ᱢᱚᱱᱰᱚᱞ ᱢᱩᱨᱢᱩᱣᱟᱜ ᱠᱟᱦᱱᱟ ᱢᱮᱱᱟᱜᱼᱟ ᱡᱮ ᱢᱮᱱᱛᱮ ᱤᱧ ᱡᱚᱵᱠᱤ ᱥᱤᱫᱩ ᱠᱟᱹᱱᱦᱩ ᱨᱮᱱ ᱵᱚᱝᱥᱚᱡᱽ ᱠᱟᱹᱱᱟᱹᱧ, ᱤᱧ ᱜᱮ ᱡᱩᱫᱤ ᱥᱤᱫᱩ ᱠᱟᱹᱱᱦᱩ, ᱯᱷᱩᱞᱳ ᱡᱷᱟᱱᱳ, ᱪᱟᱸᱫᱽ ᱵᱷᱟᱭᱨᱳ ᱱᱩᱠᱩ ᱴᱷᱮᱱ ᱵᱟᱝ ᱠᱚ ᱯᱩᱡᱟᱹ ᱯᱟᱴ ᱦᱚᱪᱚᱣᱟᱹᱧᱟ, ᱛᱟᱦᱚᱞᱮ ᱚᱠᱚᱭ ᱛᱚᱵᱮ ᱯᱩᱡᱟᱹ ᱯᱟᱴᱟ ᱱᱚᱰᱮ ᱫᱚ? ᱤᱧ ᱨᱮᱱ ᱦᱚᱲ ᱠᱟᱱᱟ ᱠᱚ, ᱤᱧ ᱨᱮᱱ ᱠᱟᱱᱟ ᱠᱚ, ᱩᱱᱠᱩ ᱴᱷᱮᱡ ᱜᱮ ᱤᱧ ᱜᱮ ᱵᱟᱹᱧ ᱯᱩᱡᱟᱹᱭᱟ, ᱛᱚᱵᱮ ᱮᱴᱟᱜ ᱦᱚᱲ ᱫᱚ ᱚᱠᱚᱭ ᱯᱩᱡᱟᱹᱭᱟ? ᱛᱚ ᱱᱚᱜᱼᱚᱭ ᱱᱚᱣᱟ ᱩᱱᱤ ᱦᱚᱸᱭ ᱢᱮᱱᱮᱫ ᱠᱟᱱᱟ᱾ ᱟᱫᱚ ᱱᱚᱣᱟ ᱠᱟᱦᱱᱟ ᱫᱚ ᱵᱟᱱᱟ ᱦᱚᱲᱟᱜ ᱩᱪᱤᱛ ᱠᱟᱱ ᱜᱮᱭᱟ᱾ ᱩᱱᱤ ᱦᱚᱸᱭ ᱚᱱᱠᱟᱭ ᱢᱮᱱ ᱜᱮᱭᱟ, ᱦᱟᱹᱱᱤ ᱦᱚᱸ ᱚᱱᱠᱟᱭ ᱢᱮᱱ ᱜᱮᱭᱟ᱾ ᱟᱫᱚ ᱱᱚᱣᱟ ᱫᱚ ᱵᱩᱡᱷᱟᱹᱣ ᱨᱮᱭᱟᱜ ᱯᱷᱮᱰ ᱢᱮᱱᱟᱜᱼᱟ, ᱱᱚᱣᱟ ᱫᱚ ᱵᱩᱡᱷᱟᱹᱣ ᱪᱟᱹᱦᱤ ᱠᱟᱱᱟ᱾ ᱯᱟᱹᱦᱤᱞ ᱨᱮ ᱡᱮᱥᱮ ᱢᱚᱱᱰᱚᱞ ᱢᱩᱨᱢᱩ ᱜᱮ, ᱢᱟᱱ ᱞᱤᱭᱟ ᱩᱱᱤ ᱜᱮ ᱢᱟᱹᱞᱤᱠ ᱠᱟᱱᱟᱭ ᱚᱸᱰᱮᱱᱤᱡ, ᱛᱚᱵᱮ ᱩᱱᱤ ᱵᱤᱡᱮᱯᱤ ᱨᱮᱱ ᱱᱮᱛᱟᱭ ᱱᱮᱣᱛᱟᱭᱮᱫ ᱠᱚᱣᱟ ᱟᱨ ᱡᱮᱮᱢᱮᱢ ᱨᱮᱱ ᱫᱚ ᱵᱟᱭ ᱱᱮᱣᱛᱟᱭᱮᱫ᱾ ᱱᱚᱜᱼᱚᱭ ᱱᱚᱰᱮ ᱠᱷᱚᱡ ᱜᱮ ᱛᱟᱯᱟᱢ ᱫᱚ ᱥᱴᱟᱨᱴᱚᱜ ᱠᱟᱱᱟ᱾ ᱟᱫᱚ ᱜᱟᱛᱮ ᱠᱚ, ᱡᱚᱠᱷᱚᱱ ᱡᱷᱟᱲᱠᱷᱚᱸᱰ ᱨᱮᱱ, ᱥᱚᱨᱤ, ᱡᱷᱟᱲᱠᱷᱚᱸᱰ ᱨᱮᱱ ᱢᱩᱠᱷᱭᱚᱢᱚᱱᱛᱨᱤ ᱟᱹᱫᱤᱵᱟᱹᱥᱤ ᱠᱟᱱᱟᱭ, ᱦᱮᱢᱚᱱᱛ ᱥᱚᱨᱮᱱ ᱠᱟᱱᱟᱭ, ᱟᱨ ᱢᱩᱠᱷᱭᱚ ᱚᱛᱤᱛᱷᱤ ᱨᱩᱯ ᱛᱮ ᱩᱱᱤ ᱜᱮ ᱵᱟᱢ ᱦᱚᱦᱚᱣᱟᱭᱟ, ᱮᱴᱟᱜ ᱦᱚᱲᱮᱢ ᱦᱚᱦᱚ ᱟᱠᱚᱣᱟ, ᱛᱚᱵᱮ ᱱᱚᱣᱟ ᱫᱚ ᱢᱤᱫᱴᱮᱱ ᱜᱟᱞᱟᱛ ᱠᱟᱹᱢᱤ ᱠᱟᱱ ᱜᱮᱭᱟ᱾ ᱟᱨ ᱱᱚᱣᱟ ᱜᱟᱞᱟᱛ ᱠᱟᱹᱢᱤ ᱤᱭᱟᱹ ᱛᱮᱜᱮ ᱱᱚᱝᱠᱟ ᱫᱚ ᱦᱩᱭᱱᱟ᱾ ᱟᱨ ᱱᱚᱝᱠᱟ ᱫᱚ ᱟᱯᱟᱥ ᱨᱮᱫᱚ ᱱᱩᱠᱩ ᱠᱚ ᱡᱷᱟᱜᱽᱲᱟᱜ ᱠᱟᱱᱟ᱾ ᱟᱨ ᱮᱠ ᱫᱩᱥᱨᱮ ᱠᱮ ᱩᱯᱚᱨ ᱨᱮᱠᱚ ᱠᱮᱥ ᱡᱚᱱᱟᱜ ᱠᱟᱱᱟ᱾ ᱟᱫᱚ ᱤᱧ ᱢᱮᱱᱟ, ᱡᱟᱦᱟᱸ ᱛᱟᱠ ᱵᱟᱹᱲᱦᱤᱭᱟᱹ ᱦᱩᱭᱩᱜ, ᱚᱱᱟ ᱜᱮᱠᱚ ᱠᱟᱹᱢᱤ ᱞᱮᱠᱷᱟᱱ ᱫᱚ ᱴᱷᱤᱠ ᱦᱩᱭᱩᱜᱼᱟ᱾ ᱟᱨ ᱛᱤᱦᱤᱧ ᱟᱵᱚ ᱱᱚᱰᱮ ᱵᱚᱱ ᱧᱮᱞ ᱠᱮᱫᱮᱭᱟ, ᱚᱠᱟ ᱞᱮᱠᱟ ᱢᱚᱱᱰᱚᱞ ᱢᱩᱨᱢᱩᱭ ᱨᱚᱲᱮᱫ ᱠᱟᱱᱟ᱾ ᱡᱷᱟᱲᱠᱷᱚᱸᱰ ᱢᱩᱠᱛᱤ ᱢᱳᱨᱪᱟ ᱨᱮᱱ ᱯᱟᱨᱴᱤ ᱵᱟᱠᱷᱨᱟ ᱥᱮ ᱡᱷᱟᱲᱠᱷᱚᱸᱰ ᱢᱩᱠᱛᱤ ᱢᱳᱨᱪᱟ ᱨᱮᱱ ᱮᱢᱮᱞᱮ, ᱮᱢᱯᱤ ᱵᱟᱠᱷᱨᱟ ᱥᱮ ᱡᱷᱟᱲᱠᱷᱚᱸᱰ ᱢᱩᱠᱛᱤ ᱢᱳᱨᱪᱟ ᱨᱮᱱ ᱢᱩᱠᱷᱭᱚᱢᱚᱱᱛᱨᱤ ᱥᱮ ᱮᱢᱟᱱ ᱛᱮᱱ ᱠᱚ ᱢᱚᱱᱛᱨᱤ ᱠᱚ ᱩᱯᱚᱨ ᱛᱮ ᱩᱱᱤ ᱛᱤᱱᱟᱹᱜ ᱵᱮᱥ ᱵᱟᱹᱲᱤᱡ ᱮ ᱨᱚᱲ ᱫᱟᱲᱮᱭᱟᱜ ᱠᱟᱱᱟ᱾ ᱟᱫᱚ ᱱᱚᱝᱠᱟ ᱫᱚ ᱵᱟᱝ ᱨᱚᱲ ᱪᱟᱹᱦᱤ ᱠᱟᱱᱟ᱾ ᱪᱮᱫᱟᱜ ᱥᱮ ᱟᱢ ᱡᱩᱫᱤ ᱯᱟᱨᱴᱤ ᱨᱮ ᱵᱟᱢ ᱛᱟᱦᱮᱸ ᱠᱚᱜᱼᱟ, ᱛᱚᱵᱮ ᱱᱚᱣᱟ ᱠᱚ ᱥᱚᱢᱚᱥᱭᱟ ᱫᱚ ᱛᱤᱥ ᱨᱮᱦᱚᱸ ᱵᱟᱝ ᱦᱮᱡ ᱠᱚᱜᱼᱟ᱾ ᱟᱫᱚ ᱚᱱᱟ ᱤᱭᱟᱹᱛᱮ ᱟᱢ ᱡᱩᱫᱤ ᱥᱟᱢᱟᱡᱤᱠ ᱦᱚᱲᱮᱢ ᱞᱟᱹᱭᱚᱜᱚᱜ ᱠᱟᱱᱟ ᱥᱮ ᱥᱟᱢᱟᱡᱤᱠ ᱦᱚᱲᱮᱢ ᱞᱮᱠᱷᱟᱜ ᱠᱟᱱ ᱠᱷᱟᱱ, ᱛᱚᱵᱮ ᱠᱤᱥᱤ ᱵᱷᱤ ᱯᱟᱨᱴᱤ ᱨᱮ ᱟᱞᱚᱢ ᱛᱟᱦᱮᱱᱟ᱾ ᱱᱚᱣᱟ ᱜᱮ ᱵᱟᱹᱲᱦᱤᱭᱟᱹ ᱫᱚ ᱦᱮᱱᱟᱜᱼᱟ, ᱥᱟᱱᱟᱢ ᱠᱷᱚᱱ ᱵᱟᱹᱲᱦᱤᱭᱟᱹ ᱠᱟᱛᱷᱟ ᱫᱚ ᱱᱚᱣᱟ ᱠᱟᱱ ᱜᱮᱭᱟ᱾ ᱟᱫᱚ ᱜᱟᱛᱮ ᱠᱚ, ᱫᱮᱞᱟ ᱵᱚᱱ ᱛᱮᱦᱮᱧ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱮᱫ ᱠᱟᱱᱟ᱾ ᱮᱱᱛᱮ ᱟᱵᱚ ᱛᱮᱦᱮᱧ ᱵᱚᱱ ᱵᱟᱲᱟᱭ ᱧᱟᱢ ᱠᱮᱫᱟ ᱡᱮ ᱢᱚᱱᱰᱚᱞ ᱢᱩᱨᱢᱩ ᱚᱠᱟ ᱞᱮᱠᱟ ᱚᱠᱚᱭ ᱠᱚᱴᱷᱮᱱ ᱟᱨᱳᱯ ᱮ ᱞᱟᱜᱟᱣ ᱮᱫᱟ ᱥᱮ ᱪᱮᱫ ᱮ ᱞᱟᱜᱟᱣ ᱮᱫᱟ, ᱱᱚᱣᱟ ᱠᱚ ᱵᱟᱠᱷᱨᱟ ᱛᱮ ᱟᱵᱚ ᱯᱩᱨᱟᱹ ᱵᱷᱤᱰᱤᱭᱳ ᱵᱚᱱ ᱧᱮᱞ ᱠᱮᱫᱟ᱾ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱢᱟ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱥᱟᱹᱜᱩᱱ ᱡᱚᱦᱟᱨ᱾ ᱡᱚᱦᱟᱨ᱾